ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜᱟᱜ ᱥᱤᱡᱤᱱ ᱫᱚ ᱢᱮᱞᱟ ᱥᱤᱡᱤᱱ ᱠᱟᱱᱟ᱾ ᱱᱤᱛ ᱫᱚ ᱟᱭᱢᱟ ᱜᱟᱱ ᱡᱟᱭᱜᱟ ᱨᱮ ᱢᱟᱨᱟᱝ ᱢᱟᱨᱟᱝ ᱢᱮᱞᱟ ᱠᱚ ᱦᱩᱭᱩᱜᱼᱟ, ᱡᱟᱦᱟᱸ ᱞᱮᱠᱟ ᱥᱤᱵᱨᱟᱛᱨᱤ ᱢᱮᱞᱟ ᱦᱩᱭᱮᱱ, ᱦᱳᱞᱤ ᱢᱮᱞᱟ ᱦᱩᱭᱮᱱ, ᱱᱚᱜᱼᱚᱭ ᱱᱚᱝᱠᱟᱱᱟᱜ ᱟᱹᱰᱤ ᱢᱟᱨᱟᱝ ᱢᱟᱨᱟᱝ ᱢᱮᱞᱟ ᱠᱚ ᱦᱩᱭᱩᱜᱼᱟ᱾ ᱟᱫᱚ ᱚᱱᱟ ᱢᱮᱞᱟ ᱠᱚ ᱧᱮᱧᱮᱞ ᱟᱭᱢᱟ ᱜᱟᱱ ᱦᱚᱲ ᱠᱚᱵᱚᱱ ᱥᱮᱱᱚᱜ ᱜᱮᱭᱟ᱾ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱢᱤᱫᱴᱟᱝ ᱢᱮᱞᱟ ᱨᱮ ᱚᱱᱠᱟᱱ ᱮᱠᱥᱤᱰᱮᱱᱴ ᱦᱩᱭ ᱟᱠᱟᱱᱟ ᱟᱨ ᱵᱟᱝ ᱮᱴᱠᱮᱴᱚᱬᱮ ᱦᱩᱭ ᱟᱠᱟᱱᱟ, ᱚᱱᱟ ᱮᱴᱠᱮᱴᱚᱬᱮ ᱜᱤᱧ ᱞᱟᱹᱭ ᱥᱚᱫᱚᱨ ᱞᱟᱹᱜᱤᱫᱼᱟ, ᱡᱮᱢᱚᱱ ᱟᱯᱮ ᱠᱚ ᱥᱟᱞᱟᱜ ᱚᱱᱠᱟ ᱟᱞᱚ ᱦᱩᱭᱩᱜ ᱢᱟ᱾ ᱟᱹᱰᱤ ᱫᱩᱠ ᱨᱮᱱᱟᱜ ᱜᱷᱚᱴᱚᱱᱟ ᱦᱚᱨᱤᱭᱟᱱᱟ ᱨᱮ ᱦᱩᱭ ᱟᱠᱟᱱᱟ ᱱᱚᱣᱟ ᱫᱚ᱾ ᱢᱟᱱᱮ ᱡᱟᱦᱟᱸ ᱡᱚ ᱚᱱᱮ ᱵᱟᱠᱚ ᱟᱹᱪᱩᱨᱚᱜᱼᱟ, ᱰᱤᱥᱠᱳ ᱟᱹᱪᱩᱨ ᱠᱚᱠᱚ ᱢᱮᱛᱟᱜ ᱫᱚ, ᱰᱤᱥᱠᱳ ᱰᱟᱱᱥ, ᱰᱤᱥᱠᱳ ᱟᱹᱪᱩᱨ, ᱨᱟᱢᱫᱩᱲᱤ, ᱫᱩᱱᱤᱭᱟᱹ ᱨᱚᱠᱚᱢ ᱵᱟᱹᱱᱩᱜ ᱠᱟᱜᱼᱟ ᱥᱮ? ᱟᱹᱪᱩᱨᱚᱜᱼᱟ ᱠᱚ ᱦᱟᱱᱮ ᱪᱮᱛᱟᱱ ᱥᱮᱱ ᱛᱮ, ᱦᱟᱸᱰᱮ ᱪᱮᱛᱟᱱ ᱨᱮ ᱯᱮ ᱫᱷᱟᱣ ᱜᱟᱱᱮ ᱟᱹᱪᱩᱨ ᱢᱮᱭᱟᱭ, ᱟᱨᱦᱚᱸ ᱞᱟᱛᱟᱨ ᱥᱮᱱᱮᱢ ᱟᱬᱜᱚᱱᱟ, ᱟᱨᱦᱚᱸ ᱟᱹᱪᱩᱨ ᱟᱹᱪᱩᱨ ᱛᱮᱢ ᱥᱮᱱᱚᱜᱼᱟ ᱪᱮᱛᱟᱱ, ᱟᱨᱦᱚᱸ ᱪᱮᱛᱟᱱ ᱨᱮ ᱟᱹᱪᱩᱨ, ᱟᱨᱦᱚᱸ, ᱚᱱᱟ ᱫᱚ ᱢᱤᱫᱴᱮᱱ ᱨᱟᱹᱥᱠᱟᱹ ᱵᱩᱡᱷᱟᱹᱜᱼᱟ᱾ ᱢᱮᱱᱠᱷᱟᱱ ᱤᱧᱟᱹᱜ ᱠᱚᱯᱟᱞ ᱞᱤᱠᱷᱚᱱ ᱱᱩᱱᱟᱹᱜ ᱠᱷᱟᱨᱟᱯᱟ, ᱤᱧ ᱫᱚ ᱚᱱᱟ ᱠᱚᱫᱚ ᱵᱟᱭ ᱥᱟᱦᱟᱣᱤᱧᱟᱹ᱾ ᱟᱨ ᱚᱱᱟ ᱠᱚ ᱵᱟᱭ ᱥᱟᱦᱟᱣᱤᱧ ᱠᱷᱟᱹᱛᱤᱨ ᱤᱧ ᱫᱚ ᱴᱷᱤᱠ ᱴᱷᱟᱠ ᱜᱤᱧ ᱵᱩᱡᱷᱟᱹᱣᱟ, ᱪᱮᱫ ᱦᱚᱸ ᱴᱮᱱᱥᱚᱱ ᱜᱮ ᱵᱟᱹᱱᱩᱜ ᱛᱤᱧᱟᱹ᱾ ᱴᱨᱟᱭ ᱵᱮᱥᱤᱥ ᱛᱮ ᱢᱤᱫ ᱫᱷᱟᱣ ᱤᱧ ᱫᱮᱡ ᱞᱮᱱᱟ, ᱢᱤᱫ ᱫᱷᱟᱣ ᱡᱤᱵᱚᱱ ᱨᱮ, 10 ᱵᱚᱪᱷᱚᱨ ᱞᱟᱦᱟ ᱨᱮᱱᱟᱜ ᱠᱟᱛᱷᱟᱧ ᱞᱟᱹᱭᱮᱜᱼᱟ᱾ ᱢᱤᱫ ᱫᱷᱟᱣ ᱤᱧ ᱫᱮᱡ ᱞᱮᱱᱟ, ᱢᱟᱱᱮ ᱚᱱᱮ ᱡᱮ ᱟᱹᱪᱩᱨᱮᱱ ᱫᱚ ᱪᱮᱛᱟᱱ ᱨᱮᱜᱮ, ᱢᱟᱱᱮ ᱱᱚᱝᱠᱟ ᱵᱚᱦᱚᱜ ᱜᱚᱱᱰᱚᱜᱳᱞᱮᱱ ᱛᱤᱧᱟ᱾ ᱤᱱᱟᱹ ᱯᱚᱨᱮ ᱡᱟᱛᱨᱟ ᱞᱮ ᱧᱮᱞ ᱠᱮᱜᱼᱟ, ᱟᱞᱮ ᱠᱚᱲᱟ ᱞᱮ ᱪᱟᱞᱟᱣ ᱞᱮᱱᱟ, 10 ᱞᱩᱠ ᱜᱟᱱ ᱠᱚᱲᱟ, ᱡᱟᱛᱨᱟ ᱞᱮ ᱧᱮᱞ ᱠᱮᱜᱼᱟ, ᱡᱷᱚᱛᱚ ᱦᱚᱲ ᱡᱟᱛᱨᱟ ᱠᱚ ᱧᱮᱞ ᱠᱮᱜᱼᱟ, ᱤᱧ ᱫᱚ ᱢᱮᱱᱠᱷᱟᱱ ᱪᱤᱭᱟᱹᱨ ᱞᱟᱛᱟᱨ ᱨᱮ ᱜᱷᱚᱞᱴᱟᱣᱮᱱ ᱛᱤᱧ, ᱢᱟᱱᱮ ᱢᱤᱫ ᱧᱤᱫᱟᱹᱧ ᱵᱮᱡ ᱠᱟᱜᱼᱟ᱾ ᱵᱮᱡ ᱠᱟᱜ ᱟᱹᱧ ᱱᱚᱣᱟ ᱠᱷᱟᱹᱛᱤᱨ, ᱚᱱᱮ ᱡᱮᱧ ᱟᱹᱪᱩᱨᱮᱱ ᱫᱚ ᱛᱟᱞᱟ ᱜᱷᱚᱱᱴᱟ, ᱫᱮᱡ ᱞᱮᱱ ᱫᱩᱧ ᱢᱮᱞᱟ ᱨᱮ, ᱛᱚ ᱚᱱᱟ ᱛᱟᱞᱟ ᱜᱷᱚᱱᱴᱟ ᱟᱹᱪᱩᱨᱟᱜ ᱱᱚᱝᱠᱟ ᱯᱨᱮᱥᱚᱨ ᱟᱹᱫᱤᱧᱟ, ᱢᱟᱱᱮ ᱢᱤᱫ ᱧᱤᱫᱟᱹ ᱵᱚᱦᱚᱜ ᱟᱹᱪᱩᱨᱮᱱ ᱛᱤᱧᱟ, ᱢᱤᱫ ᱧᱤᱫᱟᱹ᱾ ᱡᱮ ᱛᱟᱞᱟ ᱜᱷᱚᱱᱴᱟᱧ ᱟᱹᱪᱩᱨ ᱟᱠᱟᱱᱟ, ᱦᱟᱯᱮ ᱢᱤᱫ ᱰᱚᱸᱰᱮᱠ ᱨᱮ ᱵᱮᱥᱚᱜᱼᱟ᱾ ᱩᱱᱠᱩ ᱡᱚᱴᱟᱣ ᱠᱚ ᱚᱱᱠᱟ ᱠᱚ ᱢᱮᱛᱟᱫᱤᱧᱟ, ᱱᱚᱣᱟ ᱫᱚ ᱪᱟᱵᱟᱜᱼᱟ ᱦᱟᱸᱜ ᱢᱤᱫ ᱰᱚᱸᱰᱮᱠ ᱨᱮ᱾ ᱟᱬᱜᱚᱭᱮᱱ ᱯᱚᱨᱮ ᱟᱨ ᱢᱟ ᱤᱱᱟᱹᱜᱤᱧ ᱩᱭᱦᱟᱹᱨ ᱠᱮᱫ, ᱤᱱᱟᱹᱜᱮ ᱟᱹᱪᱩᱨᱮᱱᱟ, ᱢᱤᱫ ᱧᱤᱫᱟᱹ ᱟᱹᱪᱩᱨᱮᱱᱟ, ᱢᱤᱫ ᱧᱤᱫᱟᱹᱧ ᱵᱮᱡ ᱠᱟᱜᱼᱟ ᱠᱷᱟᱹᱞᱤ᱾ ᱥᱩᱠ ᱜᱮ ᱵᱟᱹᱱᱩᱜᱼᱟ᱾ ᱞᱟᱥᱴ ᱨᱮ ᱤᱱᱠᱟᱹ ᱨᱮᱜᱮ ᱚᱱᱟ ᱪᱤᱭᱟᱹᱨ ᱞᱟᱴᱟ, ᱢᱟᱱᱮ ᱞᱟᱛᱟᱨ ᱨᱤᱧ ᱜᱷᱚᱞᱴᱟᱭᱮᱱᱟ᱾ ᱟᱠᱚ ᱫᱚ ᱡᱟᱛᱨᱟ ᱠᱚ ᱧᱮᱞ ᱠᱮᱜᱼᱟ, ᱤᱧ ᱫᱚ ᱡᱟᱛᱨᱟ ᱦᱚᱸ ᱵᱟᱹᱧ ᱧᱮᱞ ᱫᱟᱲᱮᱭᱟᱜᱼᱟ᱾ ᱩᱱᱟᱹᱜ ᱢᱩᱥᱠᱤᱞ, ᱢᱟᱱᱮ ᱩᱱᱟᱹᱜ ᱢᱩᱥᱠᱤᱞᱤᱧ ᱵᱩᱡᱷᱟᱹᱣ ᱠᱟᱜᱼᱟ᱾ ᱛᱚ ᱚᱱᱠᱟ ᱤᱧ ᱞᱮᱠᱟ ᱚᱠᱚᱭ ᱠᱚᱣᱟᱜ ᱠᱚᱯᱟᱞ ᱞᱤᱠᱷᱚᱱ ᱠᱷᱟᱨᱟᱯ ᱜᱮᱭᱟ, ᱩᱱᱠᱩ ᱠᱚᱫᱚ ᱦᱟᱸᱜ ᱴᱷᱤᱠ ᱨᱮᱠᱚ ᱛᱟᱦᱮᱱ ᱜᱮᱭᱟ, ᱡᱮᱦᱮᱛᱩ ᱩᱱᱠᱩ ᱫᱚ ᱵᱟᱭ ᱥᱟᱦᱟᱣ ᱠᱚᱣᱟ, ᱩᱱᱠᱩ ᱫᱚ ᱚᱱᱟ ᱠᱚᱨᱮ ᱫᱚ ᱵᱟᱠᱚ ᱫᱮᱡᱚᱜᱼᱟ, ᱥᱩᱨ ᱠᱚ ᱥᱮᱱᱚᱜ ᱨᱮᱦᱚᱸ ᱠᱚᱭᱚᱜ ᱵᱟᱲᱟ ᱠᱟᱛᱮ ᱠᱚ ᱨᱩᱣᱟᱹᱲ ᱦᱤᱡᱩᱜᱼᱟ᱾ ᱢᱮᱱᱠᱷᱟᱱ ᱡᱟᱦᱟᱸᱭᱟᱜ ᱠᱚᱯᱟᱞ ᱞᱤᱠᱷᱚᱱ ᱴᱷᱤᱠᱟ, ᱟᱨ ᱡᱟᱦᱟᱸᱭ ᱠᱚ ᱡᱩᱫᱤ ᱫᱮᱡᱚᱜ ᱥᱟᱱᱟ ᱠᱚᱣᱟ, ᱫᱮᱡᱚᱜ ᱵᱟᱠᱷᱨᱟ ᱢᱚᱱᱮ ᱠᱷᱟᱹᱞᱤ ᱦᱩᱠᱩ ᱦᱩᱠᱩᱜ ᱛᱟᱠᱚᱣᱟ, ᱠᱟᱹᱴᱤᱡ ᱛᱟᱞᱟᱝ ᱤᱧ ᱫᱮᱡ ᱠᱚᱜ ᱠᱷᱟᱱ ᱟᱹᱰᱤ ᱱᱟᱯᱟᱭ ᱠᱚᱜᱼᱟ, ᱰᱤᱥᱠᱳ ᱰᱮᱱᱥ ᱟᱹᱪᱩᱨᱚᱜ ᱟᱢ ᱪᱮᱛᱟᱱ ᱨᱮ᱾ ᱛᱚ ᱚᱱᱠᱟ ᱜᱮ ᱟᱭᱢᱟ ᱜᱟᱱ ᱢᱮᱱᱟᱜ ᱵᱚᱱᱟ ᱨᱟᱹᱥᱠᱟᱹ ᱨᱚᱢᱚᱡᱽ ᱵᱟᱠᱷᱨᱟ, ᱩᱱᱠᱩᱣᱟᱜ ᱫᱚ ᱵᱚᱦᱚᱜ ᱦᱚᱸ ᱵᱟᱝ ᱟᱹᱪᱩᱨᱚᱜᱼᱟ, ᱥᱮ ᱩᱵ ᱦᱚᱸ ᱵᱟᱝ ᱟᱹᱪᱩᱨᱚᱜ ᱛᱟᱠᱚᱣᱟ, ᱥᱮ ᱢᱚᱱᱮ ᱦᱚᱸ ᱵᱟᱝ ᱟᱹᱪᱩᱨᱚᱜᱼᱟ, ᱛᱤ ᱡᱟᱸᱜᱟ ᱡᱚᱛᱚᱱᱟᱜ ᱴᱷᱤᱠ ᱜᱮ ᱛᱟᱦᱮᱱᱟ᱾ ᱛᱚ ᱚᱱᱠᱟᱱᱟᱜ ᱜᱷᱚᱴᱚᱱᱟ ᱜᱮ ᱦᱚᱨᱤᱭᱟᱱᱟ ᱨᱮ ᱜᱷᱚᱴᱟᱣ ᱟᱠᱟᱱᱟ, ᱢᱮᱱᱫᱚ ᱢᱮᱞᱟ ᱪᱟᱹᱞᱩ ᱟᱠᱟᱱᱟ, ᱟᱹᱪᱩᱨᱚᱜ ᱠᱟᱱᱟ ᱠᱚ, ᱦᱚᱲ ᱠᱚᱠᱚ ᱫᱮᱡ ᱟᱠᱟᱱᱟ, ᱟᱹᱰᱤ ᱨᱟᱹᱥᱠᱟᱹ ᱨᱚᱢᱚᱡᱽ ᱛᱮ ᱧᱮᱧᱮᱞ ᱦᱚᱲ ᱠᱚ ᱧᱮᱧᱮᱞ ᱠᱟᱱᱟ᱾ ᱚᱱᱟ ᱯᱷᱩᱴᱮᱡᱽ ᱤᱧ ᱧᱮᱞ ᱦᱚᱪᱚ ᱯᱮᱭᱟ ᱥᱟᱭᱤᱰ ᱨᱮ ᱱᱟᱥᱮ ᱱᱟᱥᱮ᱾ ᱛᱚ ᱤᱱᱟᱹ ᱚᱠᱛᱚ ᱨᱮ ᱪᱮᱫ ᱪᱤᱠᱟᱹ ᱟᱠᱟᱱᱟ, ᱟᱹᱪᱩᱨ ᱛᱟᱞᱟᱨᱮ, ᱟᱹᱪᱩᱨ ᱛᱟᱞᱟᱨᱮ ᱪᱚᱨᱚᱠ ᱪᱚᱨᱚᱠ ᱧᱮᱞᱚᱜ ᱠᱟᱱᱟ, ᱵᱷᱤᱰᱤᱭᱳ ᱠᱚᱠᱚ ᱩᱴᱷᱟᱹᱣᱮᱫᱼᱟ, ᱯᱷᱳᱴᱳ ᱠᱚ ᱩᱴᱷᱟᱹᱣᱮᱫᱼᱟ, ᱴᱟᱴᱠᱟ ᱜᱮ ᱨᱟᱹᱯᱩᱫ ᱮᱱᱟ ᱦᱟᱱᱮ ᱪᱮᱛᱟᱱ ᱨᱮ᱾ ᱠᱚᱭᱚᱜ ᱢᱮ ᱦᱟᱱᱮ ᱪᱮᱛᱟᱱ ᱢᱤᱫ ᱠᱚᱬ, ᱴᱟᱴᱠᱟ ᱨᱟᱹᱯᱩᱫ ᱮᱱᱟ᱾ ᱚᱱᱟ ᱥᱤᱫᱷᱟᱹᱭᱮᱱᱟ, ᱚᱱᱟ ᱠᱚᱢ ᱦᱟᱢᱟᱞᱟ, ᱚᱱᱟ ᱵᱚᱥ ᱞᱮᱠᱟ ᱩᱱᱟᱹᱜ ᱰᱷᱮᱨᱮᱢ ᱫᱩᱲᱩᱵ ᱠᱚᱜ ᱫᱚ, 50 ᱞᱩᱠ ᱜᱟᱱ ᱥᱮ 100 ᱞᱩᱠ ᱜᱟᱱ, ᱡᱟᱦᱳ ᱛᱤᱱᱟᱹᱜ ᱛᱟᱨ ᱥᱤᱴ ᱢᱮᱱᱟᱜᱼᱟ, ᱫᱩᱲᱩᱵ ᱟᱠᱟᱱᱟᱢ ᱪᱮᱛᱟᱱ ᱨᱮ, ᱚᱱᱟ ᱥᱤᱫᱷᱟᱹᱭᱮᱱᱟ, ᱰᱟᱭ ᱢᱟᱹᱨᱤ ᱛᱟᱹᱠᱤᱡ ᱮᱱᱟ ᱞᱟᱛᱟᱨ ᱨᱮ᱾ ᱩᱱᱠᱩ ᱦᱚᱲ ᱠᱚ ᱢᱟᱠᱚ ᱛᱮᱱ ᱪᱟᱯᱲᱟ ᱤᱫᱤᱭᱮᱱᱟ᱾ ᱚᱠᱚᱭ ᱠᱚ ᱦᱟᱸᱜ ᱵᱟᱠᱚ ᱛᱮᱱ ᱟᱠᱟᱱᱟ, ᱩᱱᱠᱩ ᱫᱚ ᱴᱷᱤᱠ ᱜᱮ, ᱩᱱᱠᱩ ᱡᱤᱵᱚᱱ ᱛᱟᱦᱮᱱ ᱵᱷᱳᱨ ᱩᱱᱠᱩ ᱫᱚ ᱵᱟᱠᱚ ᱫᱮᱡᱚᱜᱼᱟ, ᱜᱮᱨᱮᱱᱴᱤᱧ ᱞᱟᱹᱭᱟ᱾ ᱡᱟᱦᱟᱸᱭ ᱠᱚᱠᱚ ᱧᱩᱨ ᱟᱠᱟᱱᱟ ᱩᱱᱟᱹᱜ ᱪᱮᱛᱟᱱ ᱠᱷᱚᱱ, ᱡᱤᱵᱚᱱ ᱛᱟᱦᱮᱱ ᱵᱷᱳᱨ ᱵᱟᱠᱚ ᱫᱮᱡᱚᱜᱼᱟ᱾ ᱡᱤᱵᱚᱱ ᱜᱚᱡ ᱨᱮᱠᱚ ᱜᱚᱡ ᱜᱚᱫᱚᱜᱼᱟ, ᱮᱱᱛᱮ ᱨᱮᱦᱚᱸ ᱚᱱᱟ ᱨᱮ ᱫᱚ ᱵᱟᱠᱚ ᱫᱮᱡᱚᱜᱼᱟ᱾ ᱟᱪᱪᱷᱟ, ᱩᱱᱠᱩ ᱡᱟᱦᱟᱸᱭ ᱠᱚᱠᱚ ᱵᱟᱧᱪᱟᱣ ᱠᱟᱱᱟ, ᱩᱱᱠᱩᱣᱟᱜ ᱠᱟᱛᱷᱟᱧ ᱞᱟᱹᱭ ᱠᱮᱫᱟ᱾ ᱟᱨ ᱡᱟᱦᱟᱸᱭ ᱠᱚᱠᱚ ᱢᱟᱱᱮ ᱟᱫᱷᱟ ᱵᱟᱧᱪᱟᱣ, ᱢᱟᱱᱮ ᱟᱫᱷᱟ ᱵᱟᱧᱪᱟᱣ ᱫᱚ ᱚᱠᱟᱧ ᱞᱟᱹᱭᱟ, ᱛᱤ ᱠᱷᱟᱹᱱᱰᱨᱟᱹ ᱟᱠᱟᱱ ᱛᱟᱭᱟ, ᱢᱤᱫᱴᱟᱝ ᱛᱤ ᱠᱷᱟᱹᱱᱰᱨᱟᱹ ᱟᱠᱟᱱᱟ ᱟᱨ ᱢᱤᱫᱴᱟᱝ ᱛᱤ ᱵᱮᱥ ᱜᱮᱭᱟ, ᱡᱟᱸᱜᱟ ᱵᱟᱨᱭᱟ ᱠᱷᱟᱹᱱᱰᱨᱟᱹ ᱟᱠᱟᱱᱟ, ᱛᱤ ᱛᱮᱫ ᱵᱮᱥ ᱜᱮᱭᱟ, ᱩᱱᱤ ᱫᱚ ᱡᱤᱵᱚᱱ ᱥᱟᱨᱟ ᱵᱟᱠᱷᱨᱟ ᱵᱤᱠᱞᱟᱝ ᱮᱱᱟᱭ, ᱢᱟᱱᱮ ᱦᱮᱱᱰᱤᱠᱮᱯ ᱮ ᱵᱮᱱᱟᱣ ᱩᱛᱟᱹᱨ ᱮᱱᱟᱭ ᱩᱱᱤ ᱫᱚ᱾ ᱚᱸᱰᱮ ᱨᱟᱹᱥᱠᱟᱹ ᱵᱟᱠᱷᱨᱟ ᱴᱤᱠᱚᱴ ᱠᱟᱛᱮ ᱮ ᱪᱟᱞᱟᱣᱮᱱ ᱛᱮ, ᱫᱮᱡ ᱮᱱ ᱛᱮ ᱨᱟᱹᱥᱠᱟᱹ ᱠᱮᱜᱼᱟᱭ, ᱢᱮᱱᱠᱷᱟᱱ ᱚᱱᱟ ᱨᱟᱹᱥᱠᱟᱹ ᱜᱮ ᱟᱡ ᱦᱮᱱᱰᱤᱠᱮᱯ ᱮ ᱵᱮᱱᱟᱣ ᱜᱚᱫ ᱠᱟᱫᱮᱭᱟᱭ᱾ ᱩᱱᱤ ᱫᱚ ᱟᱫᱚ ᱡᱤᱵᱚᱱ ᱨᱮ ᱵᱟᱭ ᱛᱟᱲᱟᱢ ᱫᱟᱲᱮᱭᱟᱜᱼᱟᱭ ᱥᱮ ᱵᱟᱭ ᱪᱤᱠᱟᱹ ᱫᱟᱲᱮᱭᱟᱜᱼᱟᱭ ᱛᱤ ᱛᱮᱫᱚ᱾ ᱟᱫᱚ ᱪᱮᱫ ᱮᱢ ᱪᱤᱠᱟᱹᱭᱟ? ᱚᱲᱟᱜ ᱨᱮ ᱜᱤᱛᱤᱡ ᱛᱷᱤᱨ ᱠᱚᱜ ᱟᱢ, ᱡᱚᱢᱟᱜ ᱠᱚ ᱮᱢᱟᱢ ᱠᱷᱟᱱᱮᱢ ᱡᱚᱢᱟ, ᱵᱟᱠᱷᱟᱡ ᱫᱚ ᱵᱟᱝ᱾ ᱚᱱᱮ ᱡᱟᱦᱟᱸᱭ ᱦᱮᱱᱰᱤᱠᱮᱯ ᱮ ᱵᱮᱱᱟᱣ ᱮᱱᱟ, ᱛᱤ ᱨᱟᱹᱯᱩᱫ ᱮᱱ ᱛᱟᱭᱟ, ᱡᱟᱸᱜᱟ ᱨᱟᱹᱯᱩᱫ ᱮᱱ ᱛᱟᱭᱟ, ᱵᱚᱦᱚᱜ ᱠᱷᱮᱨᱪᱚᱭᱮᱱ ᱛᱟᱭᱟ, ᱞᱩᱛᱩᱨ ᱠᱮᱪᱟᱜ ᱮᱱ ᱛᱟᱭᱟ, ᱱᱚᱜᱼᱚᱭ ᱱᱚᱝᱠᱟᱱ ᱠᱚ ᱚᱠᱚᱭ ᱠᱚᱣᱟᱜ ᱦᱟᱸᱜ ᱞᱟᱡ ᱠᱚᱨᱮ ᱠᱚ ᱵᱟᱡᱟᱣ ᱠᱚᱜᱼᱟ, ᱞᱟᱡ ᱠᱚ ᱵᱚᱜᱚᱡ ᱠᱚᱜᱼᱟ, ᱚᱱᱟ ᱠᱚ ᱥᱤᱞᱟᱹᱭ ᱵᱟᱲᱟ ᱠᱟᱛᱮᱫ ᱦᱟᱸᱜ ᱠᱚ ᱴᱷᱤᱠᱚᱜᱼᱟ᱾ ᱢᱮᱱᱠᱷᱟᱱ ᱵᱮᱥ ᱦᱚᱲ ᱞᱮᱠᱟ ᱫᱚ ᱵᱟᱢ ᱴᱷᱤᱠᱚᱜᱼᱟ, ᱤᱱᱠᱟᱹ ᱨᱮᱜᱮᱢ ᱛᱟᱦᱮᱸ ᱠᱚᱜᱼᱟ᱾ ᱱᱩᱠᱩ ᱠᱚ ᱛᱟᱦᱮᱱᱟ ᱢᱤᱫᱴᱟᱝ ᱠᱮᱴᱟᱜᱚᱨᱤ, ᱟᱨ ᱢᱤᱫᱴᱟᱝ ᱠᱮᱴᱟᱜᱚᱨᱤ ᱩᱱᱠᱩ ᱫᱚᱠᱚ ᱜᱚᱡ ᱮᱱᱟ᱾ ᱜᱚᱡ ᱦᱚᱸ ᱵᱟᱨ ᱨᱚᱠᱚᱢ ᱜᱚᱡ, ᱢᱤᱫᱴᱟᱝ ᱫᱚ ᱦᱩᱭᱩᱜ ᱠᱟᱱᱟᱭ ᱟᱫᱷᱟᱭ ᱜᱚᱡ ᱟᱠᱟᱱ ᱛᱮ ᱟᱫᱷᱟ ᱫᱚ ᱦᱚᱥᱯᱤᱴᱟᱞ ᱠᱚ ᱥᱮᱴᱮᱨ ᱠᱟᱫᱮᱭᱟ, ᱚᱸᱰᱮ ᱪᱟᱞᱟᱣ ᱠᱟᱛᱮ ᱪᱷᱚᱴᱯᱚᱴ ᱪᱷᱚᱴᱯᱚᱴ 5 ᱫᱤᱱ 10 ᱫᱤᱱ ᱴᱨᱤᱴᱢᱮᱱᱴ ᱪᱟᱹᱞᱩᱭᱮᱱᱟ, ᱴᱨᱤᱴᱢᱮᱱᱴ ᱪᱟᱹᱞᱩᱭᱮᱱᱟ, ᱤᱱᱟᱹ ᱯᱚᱨᱮ ᱜᱚᱡ ᱟᱠᱟᱱᱟ᱾ ᱩᱱᱤ ᱛᱤᱱᱟᱹᱜ ᱠᱚᱥᱴᱚᱭ ᱧᱟᱢ ᱠᱟᱜᱼᱟᱭ, ᱩᱭᱦᱟᱹᱨ ᱛᱟᱵᱚᱱ ᱯᱮ᱾ ᱟᱫᱷᱟ ᱫᱚ ᱚᱱᱠᱟ ᱠᱚ ᱜᱚᱡ ᱟᱠᱟᱱᱟ, ᱟᱫᱷᱟ ᱦᱟᱸᱜ ᱵᱮᱥ ᱵᱟᱲᱟ ᱠᱟᱛᱮ ᱠᱚ ᱪᱟᱞᱟᱣᱮᱱᱟ, ᱤᱱᱟᱹ ᱯᱚᱨᱮ ᱚᱲᱟᱜ ᱠᱚᱨᱮ ᱠᱚ ᱜᱚᱡ ᱠᱚᱜᱼᱟ᱾ ᱢᱟᱱᱮ ᱦᱟᱸᱜ ᱦᱚᱥᱯᱤᱴᱟᱞ ᱚᱱᱟ ᱦᱟᱸᱜ ᱚᱠᱟᱨᱮ ᱵᱟᱡᱟᱣ ᱟᱠᱟᱱᱟ, ᱚᱱᱟ ᱵᱮᱥ ᱴᱷᱤᱠ ᱵᱟᱝ ᱵᱮᱥᱚᱜᱼᱟ, ᱦᱩᱭ ᱫᱟᱲᱮᱭᱟᱜᱼᱟ ᱚᱱᱟ ᱜᱷᱟᱣ ᱥᱮᱱ ᱪᱟᱞᱟᱜᱼᱟ᱾ ᱟᱨ ᱟᱫᱷᱟᱱ ᱡᱟᱦᱟᱸᱭ ᱠᱚ ᱥᱯᱚᱴ ᱰᱮᱛᱷ ᱮᱱᱟ ᱠᱚ, ᱩᱱᱠᱩ ᱫᱚ ᱦᱩᱭ ᱫᱟᱲᱮᱭᱟᱜᱼᱟ ᱱᱚᱝᱠᱟ ᱵᱚᱱ ᱞᱟᱹᱭᱟ, ᱟᱠᱚᱣᱟᱜ ᱠᱚᱯᱟᱞ ᱴᱷᱤᱠ ᱜᱮᱭᱟ, ᱚᱱᱟ ᱠᱷᱟᱹᱛᱤᱨ ᱥᱯᱚᱴ ᱰᱮᱛᱷ ᱮᱱᱟ ᱠᱚ, ᱵᱟᱠᱚ ᱴᱷᱤᱠᱟᱹᱭᱮᱱᱟ, ᱧᱩᱨ ᱮᱱᱟ ᱠᱚ, ᱵᱟᱡᱟᱣ ᱮᱱᱟ ᱠᱚ, ᱵᱚᱦᱚᱜ ᱠᱷᱮᱨᱪᱚᱭᱮᱱ ᱛᱟᱠᱚᱣᱟ, ᱜᱚᱡ ᱩᱛᱟᱹᱨ ᱮᱱᱟ ᱠᱚ, ᱵᱟᱠᱷᱟᱡ ᱠᱚ ᱛᱟᱣᱟᱜ ᱮᱱᱟ ᱱᱩᱱᱟᱹᱜ ᱡᱳᱨ ᱛᱮ ᱯᱩᱨᱟᱹ ᱠᱚ ᱜᱚᱡ ᱩᱛᱟᱹᱨ ᱮᱱᱟ᱾ ᱚᱱᱟ ᱫᱚ ᱚᱱᱠᱟ ᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱚᱱᱟ ᱜᱮᱥᱮ ᱵᱚᱱ ᱞᱟᱹᱭᱟ, ᱩᱱᱤ ᱠᱚᱥᱴᱚ ᱵᱟᱭ ᱧᱟᱢ ᱞᱮᱜᱼᱟ᱾ ᱚᱲᱟᱜ ᱦᱚᱲ ᱢᱟᱠᱚ ᱠᱚᱥᱴᱚᱜ ᱜᱮᱫᱚ, ᱢᱤᱫᱴᱟᱝ ᱚᱠᱚᱭ ᱦᱚᱯᱚᱱ, ᱩᱱᱤ ᱢᱤᱫᱴᱟᱝ ᱦᱚᱯᱚᱱᱮ ᱜᱚᱡ ᱮᱱᱟᱭ, ᱢᱤᱫᱴᱟᱝ ᱦᱚᱯᱚᱱ ᱮᱨᱟ ᱠᱷᱟᱱ ᱢᱤᱫᱴᱟᱝ ᱦᱚᱯᱚᱱ ᱮᱨᱟ ᱠᱷᱟᱱ, ᱚᱠᱚᱭᱤᱡ ᱛᱟᱨ ᱵᱟᱵᱟᱭ ᱫᱩᱲᱩᱵ ᱟᱠᱟᱱᱟᱭ, ᱵᱟᱵᱟᱭ ᱜᱚᱡ ᱮᱱᱟᱭ, ᱜᱤᱫᱽᱨᱟᱹ ᱢᱮᱱᱟᱜ ᱠᱚᱜᱮᱭᱟ, ᱚᱠᱚᱭ ᱟᱭᱳᱭ ᱜᱚᱡ ᱮᱱᱟᱭ, ᱜᱤᱫᱽᱨᱟᱹ ᱢᱮᱱᱟᱜ ᱠᱚᱜᱮᱭᱟ, ᱵᱟᱹᱦᱩᱭ ᱜᱚᱡ ᱮᱱᱟᱭ, ᱡᱟᱶᱟᱭ ᱢᱮᱱᱟᱭ, ᱡᱟᱶᱟᱭ ᱜᱚᱡ ᱮᱱᱟᱭ, ᱵᱟᱹᱦᱩᱭ ᱢᱮᱱᱟᱭ, ᱵᱚᱭᱯᱷᱨᱮᱱᱰ ᱜᱟᱨᱞᱯᱷᱨᱮᱱᱰ ᱦᱚᱸᱠᱚ ᱪᱟᱞᱟᱣ ᱠᱚᱜᱼᱟ, ᱩᱱᱠᱩ ᱦᱚᱸ ᱚᱠᱚᱭ ᱛᱟᱨᱮ ᱜᱚᱡᱚᱜᱼᱟᱭ ᱢᱮᱫ ᱢᱟᱲᱟᱝ ᱨᱮ᱾ ᱛᱚ ᱱᱚᱜᱼᱚ ᱱᱚᱝᱠᱟ ᱥᱤᱪᱩᱭᱮᱥᱚᱱ᱾ ᱢᱤᱢᱤᱫᱴᱟᱝ ᱡᱤᱱᱤᱥ ᱫᱚ ᱟᱵᱚ ᱵᱚᱱ ᱵᱟᱲᱟᱭ ᱜᱮᱭᱟ, ᱱᱚᱣᱟ ᱫᱚ ᱟᱹᱰᱤ ᱰᱮᱧᱡᱟᱨ ᱡᱤᱱᱤᱥ ᱠᱟᱱᱟ, ᱟᱹᱰᱤ ᱵᱚᱛᱚᱨᱟᱱ ᱡᱤᱱᱤᱥ ᱠᱟᱱᱟ, ᱢᱮᱱᱠᱷᱟᱱ ᱮᱱᱛᱮ ᱨᱮᱦᱚᱸ ᱚᱸᱰᱮ ᱦᱟᱛ ᱮᱢ ᱜᱮ ᱵᱮᱥ ᱵᱚᱱ ᱵᱩᱡᱷᱟᱹᱣᱟ᱾ ᱤᱧᱤᱧ ᱧᱮᱞ ᱠᱟᱜ ᱠᱚᱣᱟ ᱟᱹᱰᱤ ᱫᱷᱟᱣ, ᱢᱮᱞᱟ ᱠᱚᱞᱮ ᱪᱟᱞᱟᱜ ᱜᱮᱭᱟ, ᱞᱟᱹᱭ ᱟᱠᱚ, "ᱮ ᱮ, ᱪᱚᱞᱚ ᱪᱚᱞᱚ, ᱚᱱᱮ ᱚᱱᱟ ᱨᱮᱵᱚᱱ ᱫᱮᱡ ᱧᱚᱜᱚᱜᱼᱟ, ᱟᱹᱰᱤ ᱢᱚᱡᱟ ᱵᱩᱡᱷᱟᱹᱜᱼᱟ, ᱟᱹᱪᱩᱨᱚᱜ ᱟᱵᱚᱱ, ᱟᱹᱪᱩᱨᱚᱜ ᱟᱵᱚᱱ, ᱟᱹᱰᱤ ᱪᱚᱨᱚᱠ᱾" ᱤᱧ ᱢᱟ ᱚᱱᱮ ᱡᱮ ᱡᱤᱵᱚᱱ ᱨᱮ 10 ᱵᱚᱪᱷᱚᱨ ᱞᱟᱛᱟᱨ ᱨᱤᱧ ᱫᱮᱡ ᱞᱮᱱ ᱫᱚ, ᱚᱸᱰᱮ ᱜᱤᱧ ᱡᱚᱦᱟᱨ ᱠᱟᱜᱼᱟ, ᱵᱷᱟᱹᱭ, ᱤᱧ ᱫᱚ ᱱᱚᱣᱟ ᱡᱤᱱᱤᱥ ᱨᱮᱫᱚ ᱵᱟᱧᱪᱟᱣ ᱵᱷᱳᱨ ᱵᱟᱹᱧ ᱫᱮᱡᱚᱜᱼᱟ, ᱟᱨ ᱤᱧ ᱥᱟᱞᱟᱜ ᱡᱟᱦᱟᱸᱭ ᱪᱟᱞᱟᱜᱼᱟᱭ, ᱩᱱᱤ ᱦᱚᱸ ᱵᱟᱹᱧ ᱫᱮᱡ ᱦᱚᱪᱚᱣᱟᱭᱟ᱾ ᱤᱧ ᱥᱟᱞᱟᱜ ᱢᱮᱱᱫᱚ ᱤᱧ ᱨᱮᱱ ᱡᱟᱦᱟᱸᱭ ᱦᱟᱸᱜ ᱫᱷᱚᱨᱚ ᱡᱚ ᱤᱧᱤᱡ ᱮᱨᱟ ᱛᱟᱹᱱᱤᱡ, ᱤᱧᱤᱡ ᱜᱤᱫᱽᱨᱟᱹ ᱛᱟᱹᱱᱤᱡ, ᱦᱩᱭ ᱫᱟᱲᱮᱭᱟᱜᱼᱟ ᱩᱠᱩ ᱩᱠᱩᱛᱮ ᱩᱱᱠᱩ ᱠᱚ ᱫᱮᱡᱚᱜᱼᱟ, ᱢᱮᱱᱠᱷᱟᱱ ᱤᱧ ᱥᱟᱢᱟᱝ ᱨᱮᱫᱚ ᱵᱟᱹᱧ ᱫᱮᱡ ᱦᱚᱪᱚ ᱟᱠᱚᱣᱟ᱾ ᱪᱮᱫᱟᱜ ᱥᱮ ᱤᱧᱤᱧ ᱦᱚᱨᱚᱵᱚᱨᱚ ᱟᱠᱟᱱᱟ᱾ ᱤᱧ ᱢᱟ ᱠᱷᱟᱹᱞᱤ ᱵᱮᱥ ᱵᱮᱥ ᱛᱮ ᱟᱹᱪᱩᱨᱮᱱᱟᱹᱧ, ᱟᱬᱜᱚᱭᱮᱱᱟᱹᱧ, ᱵᱚᱦᱚᱜ ᱟᱹᱪᱩᱨᱮᱱ ᱛᱤᱧᱟ, ᱢᱤᱫ ᱧᱤᱫᱟᱹ ᱟᱹᱪᱩᱨᱮᱱ ᱛᱤᱧᱟ, ᱵᱮᱡ ᱠᱮᱜ ᱤᱧ, ᱪᱤᱰᱤᱨ ᱠᱮᱜ ᱤᱧ, ᱤᱡ ᱠᱮᱜ ᱤᱧ, ᱠᱷᱟᱹᱞᱤ ᱚᱱᱟ ᱫᱚ ᱚᱠᱚᱭ ᱠᱚ ᱵᱩᱞᱩᱜᱼᱟ ᱩᱱᱠᱩ ᱠᱚ ᱵᱟᱲᱟᱭᱟ, ᱡᱟᱦᱟᱸᱭ ᱠᱚᱣᱟᱜ ᱵᱚᱦᱚᱜ ᱢᱟᱱᱮ ᱵᱩᱞ ᱟᱠᱟᱱᱟ ᱡᱟᱦᱟᱸ ᱛᱤᱥ ᱜᱮ, ᱡᱟᱦᱟᱱᱟᱜ ᱡᱚᱢ ᱠᱟᱛᱮᱫ, ᱯᱟᱱ ᱠᱚ ᱡᱚᱢ ᱠᱟᱛᱮᱫ, ᱵᱟᱠᱷᱟᱡ ᱯᱟᱹᱨᱣᱟᱹ ᱠᱚ ᱧᱩ ᱠᱟᱛᱮᱫ, ᱱᱚᱝᱠᱟ ᱵᱩᱞ ᱡᱟᱦᱟᱸ ᱫᱚ ᱚᱱᱟ ᱫᱚ ᱚᱪᱚᱜ ᱜᱮ ᱵᱟᱝ ᱚᱪᱚᱜᱚᱜᱼᱟ, ᱚᱱᱟ ᱵᱩᱞ ᱫᱚ ᱵᱟᱝ ᱩᱛᱨᱟᱹᱜᱼᱟ, ᱛᱟᱦᱮᱸ ᱠᱚᱜᱼᱟ ᱢᱤᱫ ᱧᱤᱫᱟᱹ᱾ ᱦᱟᱺᱰᱤ ᱯᱟᱹᱨᱣᱟᱹ ᱜᱮᱥᱮᱫ ᱮᱢ ᱫᱟᱜ ᱠᱮᱜᱼᱟᱢ, ᱤᱡ ᱠᱮᱜᱼᱟᱢ, ᱪᱟᱵᱟᱭᱮᱱᱟ᱾ ᱱᱚᱣᱟ ᱟᱹᱪᱩᱨᱚᱜ ᱵᱩᱞ ᱫᱚ ᱚᱠᱟᱨᱮ ᱪᱟᱵᱟᱜ ᱛᱟᱢᱟ? ᱵᱟᱯᱟ, ᱚᱱᱟᱧ ᱩᱭᱦᱟᱹᱨᱮᱫ ᱠᱷᱟᱱ ᱠᱚᱲᱟᱢ ᱢᱟᱱᱮ ᱛᱷᱟᱨ ᱛᱷᱟᱨᱟᱣ ᱜᱚᱫᱚᱜ ᱠᱟᱱ ᱛᱤᱧᱟ᱾ ᱛᱚ ᱚᱱᱟ ᱠᱷᱟᱹᱛᱤᱨ ᱤᱧ ᱥᱟᱞᱟᱜ ᱡᱟᱦᱟᱸᱭ ᱤᱧ ᱨᱮᱱ ᱯᱷᱮᱢᱤᱞᱤ ᱢᱮᱢᱵᱟᱨ ᱠᱚᱠᱚ ᱪᱟᱞᱟᱜ ᱨᱮᱦᱚᱸ ᱩᱱᱠᱩ ᱦᱚᱸᱧ ᱢᱟᱱᱟ ᱠᱚᱜᱮᱭᱟ, ᱟᱞᱚᱯᱮ ᱫᱮᱡᱚᱜᱼᱟ᱾ ᱱᱚᱝᱠᱟ ᱟᱠᱟᱱᱟ ᱤᱧ ᱥᱟᱞᱟᱜ, ᱟᱯᱮ ᱥᱟᱞᱟᱜ ᱦᱩᱭ ᱫᱟᱲᱮᱭᱟᱜᱼᱟ, ᱤᱧ ᱨᱤᱠᱥ ᱵᱟᱹᱧ ᱦᱟᱛᱟᱣ ᱫᱟᱲᱮᱭᱟᱜᱼᱟ, ᱮᱠᱞᱟ ᱨᱮᱯᱮ ᱪᱤᱠᱟᱹᱭᱟ ᱚᱱᱟ ᱫᱚ ᱵᱟᱹᱧ ᱵᱟᱲᱟᱭᱟ, ᱢᱮᱫ ᱢᱟᱲᱟᱝ ᱨᱮᱫᱚ ᱵᱟᱹᱧ ᱫᱮᱡ ᱦᱚᱪᱚ ᱟᱯᱮᱭᱟ᱾ ᱛᱚ ᱱᱚᱜᱼᱚ ᱱᱚᱣᱟ ᱡᱤᱱᱤᱥ ᱜᱮ ᱡᱩᱫᱤ ᱡᱟᱦᱟᱸᱭ ᱠᱚ ᱦᱟᱸᱜ ᱚᱱᱟ ᱦᱚᱨᱤᱭᱟᱱᱟ ᱨᱮ ᱡᱟᱦᱟᱸ ᱢᱮᱞᱟ ᱪᱟᱞᱟᱜ ᱠᱟᱱ ᱛᱟᱦᱮᱸᱜᱼᱟ, ᱛᱚ ᱚᱸᱰᱮ ᱡᱟᱦᱟᱸᱭ ᱠᱚᱠᱚ ᱫᱮᱡ ᱟᱠᱟᱱᱟ, ᱡᱟᱦᱟᱸᱭ ᱠᱚ ᱚᱥᱩᱵᱤᱫᱷᱟ ᱨᱮᱠᱚ ᱧᱩᱨ ᱟᱠᱟᱱᱟ, ᱡᱟᱦᱟᱸᱭ ᱠᱚᱠᱚ ᱧᱩᱨ ᱟᱠᱟᱱᱟ, ᱩᱱᱠᱩ ᱟᱨ ᱡᱤᱵᱚᱱ ᱨᱮ ᱵᱟᱠᱚ ᱫᱮᱡᱚᱜᱼᱟ ᱡᱩᱫᱤ ᱠᱚ ᱵᱟᱧᱪᱟᱣ ᱟᱠᱟᱱᱟ᱾ ᱟᱨ ᱡᱩᱫᱤ ᱠᱚ ᱜᱚᱡ ᱟᱠᱟᱱᱟ ᱡᱟᱦᱟᱸᱭ ᱚᱲᱟᱜ ᱨᱮᱱ, ᱩᱱᱠᱩ ᱚᱲᱟᱜ ᱨᱮᱱ ᱦᱚᱲ ᱫᱚ ᱡᱤᱵᱚᱱ ᱨᱮ ᱵᱟᱠᱚ ᱫᱮᱡᱚᱜᱼᱟ᱾ ᱩᱱᱠᱩ ᱢᱟ ᱡᱟᱦᱟᱸᱭ ᱠᱚᱜᱮ ᱠᱚ ᱦᱤᱡᱩᱜᱼᱟ, ᱱᱟᱣᱟ ᱜᱤᱫᱽᱨᱟᱹ ᱠᱚᱠᱚ ᱢᱮᱛᱟ ᱠᱚᱣᱟ, "ᱱᱚᱝᱠᱟ ᱱᱚᱝᱠᱟ ᱟᱢ ᱠᱟᱠᱟ ᱱᱚᱝᱠᱟᱭ ᱜᱚᱡ ᱞᱮᱱᱟᱭ, ᱟᱢ ᱜᱚᱲᱚᱢ ᱦᱟᱲᱟᱢ ᱱᱚᱝᱠᱟᱭ ᱜᱚᱡ ᱞᱮᱱᱟᱭ, ᱵᱟᱠᱷᱟᱡ ᱫᱚ ᱟᱢ ᱵᱟᱵᱟ ᱱᱚᱝᱠᱟᱭ ᱜᱚᱡ ᱞᱮᱱᱟ, ᱟᱢ ᱫᱚ ᱪᱮᱫ ᱨᱟᱹᱥᱠᱟᱹᱜ ᱠᱟᱱᱟᱢ ᱚᱱᱟ ᱨᱮ ᱫᱮᱡᱚᱜ ᱵᱟᱠᱷᱨᱟ?" ᱩᱱᱠᱩ ᱠᱚ ᱞᱟᱹᱭ ᱟᱠᱚᱣᱟ, ᱠᱟᱹᱦᱱᱤ ᱞᱮᱠᱟ ᱛᱮᱠᱚ ᱞᱟᱹᱭ ᱟᱠᱚᱣᱟ᱾ ᱟᱹᱰᱤ ᱵᱚᱛᱚᱨᱟᱱ ᱡᱤᱱᱤᱥ ᱠᱟᱱᱟ ᱱᱚᱜᱼᱚᱭ ᱱᱚᱣᱟ ᱠᱚᱫᱚ, ᱟᱹᱰᱤ ᱥᱟᱵᱫᱷᱟᱱ ᱵᱚᱱ ᱛᱟᱦᱮᱱᱟ᱾ ᱱᱤᱛᱚᱜ ᱢᱮᱞᱟ ᱪᱟᱹᱞᱩᱭᱮᱱᱟ ᱦᱟᱸᱜ, ᱱᱤᱛᱚᱜ ᱥᱤᱵᱨᱟᱛᱨᱤ ᱢᱮᱞᱟ, ᱦᱳᱞᱤ ᱢᱮᱞᱟ ᱠᱚ ᱪᱟᱹᱞᱩᱜᱼᱟ, ᱯᱩᱨᱟᱹ ᱢᱮᱞᱟ ᱢᱟᱱᱮ ᱜᱚᱴᱟ ᱜᱮ ᱦᱟᱸᱜ ᱵᱟᱹᱭᱥᱟᱹᱣ ᱠᱚᱜᱼᱟ᱾ ᱟᱫᱚ ᱚᱱᱮ ᱚᱱᱠᱟ ᱨᱟᱹᱥᱠᱟᱹ ᱢᱤᱫ ᱰᱚᱸᱰᱮᱠ ᱨᱟᱹᱥᱠᱟᱹ ᱵᱚᱱ ᱧᱟᱢᱟ, ᱢᱮᱱᱠᱷᱟᱱ ᱨᱤᱠᱥ ᱟᱹᱰᱤ ᱜᱟᱱ ᱢᱮᱱᱟᱜᱼᱟ᱾ ᱨᱤᱠᱥ ᱱᱚᱣᱟ ᱠᱷᱟᱹᱛᱤᱨ ᱢᱮᱱᱟᱜᱼᱟ, ᱚᱱᱟ ᱠᱚ ᱢᱟᱱᱮ ᱴᱮᱥᱴ ᱠᱟᱛᱮᱫ ᱫᱚ ᱵᱟᱠᱚ ᱪᱟᱹᱞᱩᱭᱟ᱾ ᱚᱱᱮ ᱡᱟᱦᱟᱸ ᱢᱤᱫ ᱫᱷᱟᱣ ᱠᱚ ᱥᱮᱴᱤᱝ ᱠᱟᱜ ᱫᱚ ᱢᱟᱲᱟᱝ ᱠᱷᱚᱡ, 10 ᱵᱚᱪᱷᱚᱨ ᱚᱱᱟ ᱜᱮᱠᱚ ᱪᱟᱹᱞᱩᱭᱮᱫᱼᱟ, ᱤᱱᱟᱹ ᱠᱟᱴ ᱜᱮ, ᱤᱱᱟᱹ ᱟᱹᱪᱩᱨᱟᱜ ᱜᱮ, ᱚᱱᱟ ᱵᱮᱨᱤᱝ ᱠᱚᱭ ᱡᱚᱢ ᱪᱟᱵᱟ ᱠᱟᱜᱼᱟᱭ ᱥᱮ ᱪᱤᱠᱟᱹ ᱟᱠᱟᱱᱟ, ᱚᱱᱟ ᱛᱚᱯᱟᱜᱚᱜᱼᱟ ᱵᱟᱝ ᱛᱚᱯᱟᱜᱚᱜᱼᱟ ᱪᱤᱠᱟᱹᱢ ᱵᱟᱲᱟᱭᱟ ᱩᱱᱟᱹᱜ ᱦᱚᱲ ᱤᱫᱤ ᱠᱟᱛᱮᱫ? ᱛᱚ ᱚᱱᱟ ᱠᱷᱟᱹᱛᱤᱨ ᱱᱚᱣᱟ ᱟᱹᱰᱤ ᱰᱮᱧᱡᱟᱨ᱾ ᱱᱩᱠᱩ ᱡᱟᱦᱟᱸᱭ ᱠᱚᱠᱚ ᱪᱟᱹᱞᱩᱭᱮᱫᱼᱟ, ᱩᱱᱠᱩ ᱫᱚ ᱵᱮᱯᱟᱨ ᱥᱟᱱᱟᱭᱮᱫ ᱠᱚᱣᱟ, ᱪᱤᱠᱟᱹᱛᱮ ᱯᱩᱭᱥᱟᱹ ᱦᱩᱭᱩᱜᱼᱟ᱾ ᱩᱱᱤ ᱫᱚ ᱛᱷᱚᱲᱤ ᱦᱟᱸᱜ ᱩᱱᱤ ᱫᱚ ᱫᱤᱱ ᱜᱮ ᱱᱟᱣᱟᱱᱟᱜ ᱮ ᱵᱚᱫᱚᱞᱟᱢᱟᱭ᱾ ᱦᱮᱸ, ᱪᱟᱹᱞᱩ ᱟᱠᱟᱱᱟ 5 ᱵᱚᱪᱷᱚᱨ, 10 ᱵᱚᱪᱷᱚᱨ ᱪᱟᱹᱞᱩ ᱟᱠᱟᱱᱟ, ᱪᱟᱹᱞᱩ ᱦᱮᱡ ᱟᱠᱟᱱᱟ᱾ ᱩᱱᱫᱤᱱ ᱵᱟᱝ ᱜᱷᱚᱴᱚᱱᱟ ᱜᱷᱚᱴᱟᱣ ᱟᱠᱟᱱᱟ ᱚᱱᱠᱟᱱᱟᱜ, ᱱᱤᱛᱚᱜ ᱜᱷᱚᱴᱚᱱᱟ ᱜᱷᱚᱴᱟᱣᱮᱱᱟ, ᱚᱠᱚᱭᱟᱜ ᱵᱷᱟᱜᱽ ᱨᱮ ᱜᱷᱚᱴᱚᱱᱟ ᱜᱷᱚᱴᱟᱣᱮᱱᱟ? ᱚᱱᱟᱛᱮ ᱚᱱᱟ ᱠᱚᱨᱮ ᱫᱮᱡ ᱨᱟᱹᱥᱠᱟᱹ, ᱚᱱᱟ ᱨᱟᱹᱥᱠᱟᱹ ᱟᱞᱚᱵᱚᱱ ᱦᱟᱛᱟᱣ ᱢᱟ, ᱮᱴᱟᱜ ᱨᱟᱹᱥᱠᱟᱹ ᱵᱚᱱ ᱦᱟᱛᱟᱣ ᱢᱟ᱾ ᱚᱱᱟ ᱪᱮᱛᱟᱱ ᱠᱚᱨᱮ ᱟᱹᱪᱩᱨᱚᱜ ᱵᱚᱱ, ᱚᱱᱟ ᱨᱟᱹᱥᱠᱟᱹ ᱟᱞᱚᱵᱚᱱ ᱦᱟᱛᱟᱣᱟ᱾ ᱟᱹᱰᱤ ᱵᱚᱛᱚᱨ ᱜᱤᱧ ᱵᱩᱡᱷᱟᱹᱣ ᱠᱮᱜᱼᱟ ᱚᱱᱟ ᱵᱷᱤᱰᱤᱭᱳ ᱯᱷᱩᱴᱮᱡᱽ ᱠᱚᱧ ᱧᱮᱞ ᱠᱮᱜᱼᱟ ᱡᱚᱠᱷᱚᱱ᱾ ᱱᱚᱜᱼᱚᱭ ᱱᱚᱣᱟ ᱠᱟᱛᱷᱟ ᱜᱤᱧ ᱞᱟᱹᱭᱟᱫ ᱯᱮ ᱛᱟᱵᱚᱱᱟ, ᱠᱟᱹᱴᱤᱡ ᱛᱟᱞᱟᱝ ᱤᱧ ᱥᱟᱵᱫᱷᱟᱱ ᱠᱮᱫ ᱛᱟᱵᱚᱱᱟ᱾ ᱤᱱᱟᱹ ᱯᱚᱨᱮ ᱫᱚ ᱟᱯᱮᱭᱟᱜ ᱠᱟᱹᱢᱤ, ᱟᱯᱮ ᱪᱮᱫ ᱯᱮ ᱪᱤᱠᱟᱹᱭᱟ, ᱚᱱᱟ ᱫᱚ ᱤᱧ ᱫᱚ ᱦᱟᱸᱜ ᱵᱟᱹᱧ ᱞᱟᱹᱭ ᱫᱟᱲᱮᱭᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾